ᱥᱩᱠᱨᱤ ᱯᱤᱴᱷᱟᱹ ᱪᱷᱚᱨ ᱪᱷᱚᱨ, ᱢᱟᱨ ᱵᱩᱰᱷᱤ ᱥᱤᱜᱨᱚ ᱠᱚᱨ᱾ ᱥᱩᱠᱨᱤ ᱯᱤᱴᱷᱟᱹ ᱪᱷᱚᱨ ᱪᱷᱚᱨ, ᱢᱟᱨ ᱵᱩᱰᱷᱤ ᱥᱤᱜᱨᱚ ᱠᱚᱨ᱾ ᱛᱟᱝ ᱦᱟᱺᱰᱤ ᱨᱤᱞᱟᱹ᱾ ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱥᱟᱠᱨᱟᱛ ᱠᱟᱱᱟ, ᱥᱟᱱᱟᱢ ᱠᱚᱜᱮ ᱥᱟᱹᱜᱩᱱ ᱥᱟᱠᱨᱟᱛ᱾ ᱛᱚ ᱪᱮᱫ ᱞᱮᱠᱟ ᱯᱮ ᱢᱟᱱᱟᱣᱮᱫ ᱛᱟᱵᱚᱱᱟ, ᱠᱚᱢᱮᱱᱴ ᱵᱚᱠᱥ ᱨᱮ ᱚᱞ ᱯᱮ᱾ ᱛᱮᱦᱮᱧ ᱫᱚ ᱯᱤᱴᱷᱟᱹ ᱞᱮᱴᱚ ᱡᱷᱚᱛᱚ ᱜᱮᱠᱚ ᱛᱮᱭᱟᱨᱟ᱾ ᱟᱨ ᱤᱧᱟᱹᱜ ᱦᱚᱸ ᱡᱷᱚᱛᱚ ᱠᱤᱪᱷᱩ ᱠᱟᱹᱢᱤ ᱦᱩᱭ ᱠᱟᱱ ᱛᱤᱧᱟᱹ, ᱜᱮᱡ ᱜᱩᱨᱤᱡ ᱠᱚᱫᱚ᱾ ᱟᱨ ᱠᱷᱟᱹᱞᱤ ᱱᱤᱛᱚᱜ ᱤᱧᱟᱹᱜ ᱪᱟ ᱧᱩ ᱵᱟᱹᱠᱤ ᱢᱮᱱᱟᱜᱼᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱟᱨ ᱡᱷᱚᱛᱚ ᱨᱮᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱪᱮᱫ ᱞᱮᱠᱟ ᱤᱧ ᱯᱤᱴᱷᱟᱹᱭᱤᱧ, ᱞᱮᱴᱚᱭᱤᱧ, ᱡᱷᱚᱛᱚᱣᱟᱜ ᱤᱧ ᱫᱮᱠᱷᱟᱣ ᱟᱯᱮᱭᱟ᱾ ᱛᱚ ᱛᱚᱵᱮ ᱵᱷᱤᱰᱤᱭᱳ ᱟᱞᱚᱯᱮ ᱥᱠᱤᱯᱟ᱾ ᱛᱚ ᱯᱨᱚᱛᱷᱚᱢ ᱠᱷᱚᱱᱟᱜ ᱢᱩᱪᱟᱹᱫ ᱦᱟᱹᱵᱤᱡ ᱵᱷᱟᱜᱮ ᱞᱮᱠᱟ ᱧᱮᱞ ᱛᱟᱵᱚᱱ ᱯᱮ᱾ ᱛᱚ ᱪᱚᱞᱚ, ᱛᱚ ᱛᱮᱦᱮᱧ ᱫᱚ ᱯᱤᱴᱷᱟᱹ ᱞᱮᱴᱚ ᱟᱨ ᱡᱤᱞ ᱠᱚ ᱡᱚᱢᱟ᱾ ᱟᱨ ᱜᱟᱯᱟ ᱫᱚ ᱛᱩᱯᱩ ᱠᱟᱛᱮ ᱱᱟᱣᱟ ᱯᱮᱱᱴ ᱡᱟᱢᱟ ᱠᱚᱠᱚ ᱦᱚᱨᱚᱜᱟ᱾ ᱟᱨ ᱛᱚ ᱚᱱᱟᱜᱮ ᱚᱠᱚᱭ ᱚᱠᱟ ᱞᱮᱠᱟ ᱯᱮ ᱥᱟᱠᱨᱟᱛᱚᱜ ᱠᱟᱱ ᱛᱟᱵᱚᱱᱟ, ᱠᱚᱢᱮᱱᱴ ᱵᱚᱠᱥ ᱨᱮ ᱚᱞ ᱯᱮ᱾ ᱟᱨ ᱪᱚᱞᱚ ᱛᱚᱵᱮ ᱟᱞᱮ ᱪᱮᱫ ᱞᱮᱠᱟ ᱞᱮ ᱥᱟᱠᱨᱟᱛᱚᱜ ᱠᱟᱱᱟ, ᱡᱷᱚᱛᱚ ᱦᱚᱲ ᱜᱮ ᱧᱮᱞ ᱛᱟᱵᱚᱱ ᱯᱮ᱾ ᱛᱚ ᱱᱚᱜᱼᱚᱭ ᱟᱞᱮ ᱱᱚᱰᱮ ᱥᱩᱠᱨᱤ ᱡᱤᱞ ᱞᱮ ᱦᱟᱛᱟᱣ ᱠᱟᱫᱟ 2 ᱠᱮᱡᱤ, ᱟᱛᱳ ᱨᱮᱜᱮ ᱠᱚ ᱜᱚᱡ ᱞᱮᱫᱮᱭᱟ᱾ ᱟᱨ ᱮᱴᱟᱜ ᱡᱤᱞ ᱦᱚᱸ ᱢᱮᱱᱟᱜᱼᱟ, ᱰᱟᱝᱨᱤ ᱡᱤᱞ ᱢᱮᱱᱟᱜᱼᱟ 1 ᱠᱮᱡᱤ, ᱟᱨ ᱥᱤᱢ ᱡᱤᱞ ᱦᱚᱸ ᱢᱮᱱᱟᱜᱼᱟ᱾ ᱟᱨ ᱱᱚᱜᱼᱚᱭ ᱢᱟ ᱜᱮᱫ ᱫᱟᱭ, ᱢᱟᱱᱮ ᱦᱟᱱᱦᱟᱨᱤᱧ ᱵᱩᱰᱷᱤ᱾ ᱛᱚ ᱟᱞᱮ ᱱᱚᱜᱼᱚᱭ ᱡᱤᱞ ᱜᱮᱫ ᱟᱨᱟᱢᱵᱚ ᱟᱠᱟᱱ ᱛᱟᱞᱮᱭᱟ᱾ ᱩᱛᱩ ᱦᱩᱭᱩᱜᱼᱟ ᱥᱮ, ᱯᱤᱴᱷᱟᱹ ᱢᱟᱛᱚ ᱫᱷᱤᱱᱟᱹᱝ ᱛᱮᱭᱟᱨ ᱦᱩᱭᱩᱜᱼᱟ᱾ ᱛᱚ ᱩᱛᱩ ᱞᱟᱹᱜᱤᱫ ᱠᱟᱹᱴᱤᱡ ᱜᱮᱫ ᱦᱩᱭᱩᱜ ᱠᱟᱱᱟ᱾ ᱚᱸᱰᱮ ᱢᱮᱱᱟᱜ ᱛᱟᱞᱮᱭᱟ ᱟᱨ 2 ᱠᱮᱡᱤ ᱡᱤᱞ ᱞᱮ ᱦᱟᱛᱟᱣ ᱠᱟᱫᱟ ᱟᱞᱮ ᱫᱚ᱾ ᱛᱚ ᱥᱮᱛᱟᱜ ᱠᱟᱹᱴᱤᱡ ᱩᱛᱩ ᱞᱟᱹᱜᱤᱫ ᱛᱮ ᱢᱟ ᱦᱚᱨᱚᱵᱚᱨᱚ ᱜᱮ ᱪᱷᱩᱴᱟᱹᱣ ᱠᱟᱱᱟᱭ᱾ ᱛᱚ ᱱᱚᱜᱼᱚᱭ ᱤᱧ ᱛᱩᱯᱩ ᱥᱟᱯᱷᱟ ᱵᱟᱲᱟ ᱠᱟᱛᱮ ᱱᱚᱜᱼᱚᱭ ᱩᱛᱩᱧ ᱪᱚᱸᱫᱟᱭ ᱞᱟᱹᱜᱤᱫᱼᱟ, ᱟᱨ ᱥᱩᱠᱨᱤ ᱡᱤᱞ ᱩᱛᱩ ᱜᱮ, ᱟᱨ ᱫᱟᱠᱟ ᱫᱚ ᱢᱟᱭ ᱤᱥᱤᱱ ᱦᱟᱛᱟᱲ ᱟᱠᱟᱫᱟ᱾ ᱛᱚ ᱦᱟᱱᱟ ᱫᱷᱟᱨᱮᱧ ᱫᱩᱲᱩᱵ ᱞᱮᱱᱟ, ᱫᱚᱢᱮ ᱥᱤᱛᱩᱝ ᱦᱚᱸ ᱥᱤᱛᱩᱝ ᱠᱤᱫᱤᱧᱟ, ᱟᱨ ᱫᱩᱦᱟᱹ ᱦᱚᱸ ᱚᱱᱛᱮ ᱫᱚ ᱫᱩᱦᱟᱹᱜ ᱠᱟᱱᱟ, ᱛᱚ ᱫᱚᱢᱮ ᱫᱩᱦᱟᱹᱜ ᱠᱟᱱᱟ᱾ ᱛᱚ ᱤᱧᱟᱹᱜ ᱢᱮᱫ ᱠᱚ ᱡᱚᱞᱟ ᱪᱟᱵᱟᱜ ᱠᱟᱱᱟ ᱯᱩᱨᱟᱹ ᱫᱩᱦᱟᱹ ᱨᱮ᱾ ᱛᱚ ᱤᱧᱟᱹᱜ ᱱᱚᱜᱼᱚᱭ ᱩᱛᱩ ᱪᱚᱸᱫᱟ ᱦᱩᱭ ᱠᱟᱱ ᱛᱤᱧᱟ, ᱤᱥᱤᱱ ᱦᱤᱡᱩᱜ ᱠᱟᱱᱟ᱾ ᱟᱨ ᱱᱩᱜᱼᱩ ᱱᱩᱠᱩ ᱦᱟᱹᱠᱩᱧ ᱵᱷᱟᱹᱡᱤ ᱠᱚ ᱞᱟᱹᱜᱤᱫᱼᱟ᱾ ᱟᱨ ᱱᱩᱠᱩ ᱫᱚ ᱜᱮᱥ ᱨᱮᱧ ᱵᱷᱟᱹᱡᱤ ᱠᱚᱣᱟ, ᱪᱮᱫᱟᱜ ᱥᱮ ᱱᱚᱣᱟ ᱫᱚ ᱱᱚᱜᱼᱚᱭ ᱪᱚᱸᱫᱟ ᱟᱠᱟᱫᱟᱹᱧ, ᱮᱠᱷᱚᱱ ᱟᱹᱣᱨᱤᱭᱟᱜ ᱫᱮᱨᱤᱜ ᱛᱤᱧᱟ᱾ ᱟᱨ ᱛᱮᱦᱮᱧ ᱫᱚ ᱞᱟᱹᱭᱟᱠᱚ ᱢᱟᱱᱮ ᱡᱤᱞ ᱦᱟᱹᱠᱩ ᱠᱚ ᱡᱚᱢᱟ ᱛᱚ, ᱚᱱᱟᱛᱮ᱾ ᱟᱨ ᱥᱟᱠᱨᱟᱛ ᱨᱮ ᱥᱩᱠᱨᱤ ᱡᱤᱞ ᱵᱟᱝ ᱛᱟᱦᱮᱱᱟ, ᱱᱚᱣᱟ ᱫᱚ ᱠᱳᱱᱳ ᱠᱟᱛᱷᱟ ᱜᱮ ᱵᱟᱹᱱᱩᱜᱼᱟ᱾ ᱛᱚ ᱥᱩᱠᱨᱤ ᱡᱤᱞ ᱫᱚ ᱟᱵᱚ ᱥᱟᱱᱛᱟᱲ ᱫᱚ ᱚᱵᱚᱥᱥᱳᱭ ᱫᱚᱨᱠᱟᱨ᱾ ᱛᱚ ᱱᱤᱛᱚᱜ ᱫᱚ ᱟᱨ ᱨᱤᱢᱤᱞ ᱨᱤᱢᱤᱞ ᱟᱠᱟᱫᱟᱭ ᱟᱨ ᱨᱟᱵᱟᱝ ᱵᱩᱡᱷᱟᱹᱜ ᱠᱟᱱᱟ, ᱦᱚᱭ ᱫᱟᱭ, ᱚᱱᱟ ᱠᱷᱟᱹᱛᱤᱨ ᱱᱤᱛᱚᱜ ᱥᱩᱭᱮᱴᱟᱨ ᱠᱚᱧ ᱦᱚᱨᱚᱜ ᱠᱮᱫᱟ, ᱪᱮᱫᱟᱜ ᱥᱮ ᱵᱮᱥᱤ ᱨᱟᱵᱟᱝ ᱵᱩᱡᱷᱟᱹᱜ ᱠᱟᱱᱟ ᱱᱤᱛᱚᱜ ᱫᱚ᱾ ᱟᱨ ᱪᱚᱞᱚ ᱪᱮᱫ ᱠᱚᱧ ᱛᱮᱭᱟᱨᱟ, ᱧᱮᱞ ᱛᱟᱵᱚᱱ ᱯᱮ᱾ ᱛᱚ ᱤᱧᱟᱹᱜ ᱫᱟᱠᱟ ᱠᱚ ᱡᱚᱢ ᱦᱩᱭ ᱟᱠᱟᱱ ᱛᱤᱧᱟᱹ, ᱛᱚ ᱡᱚᱛᱚ ᱦᱚᱲᱟᱜ ᱜᱮ ᱡᱚᱢ ᱦᱩᱭ ᱟᱠᱟᱱ ᱛᱟᱞᱮᱭᱟ᱾ ᱛᱚ ᱛᱮᱦᱮᱧ ᱫᱚᱯᱮ ᱵᱟᱲᱟᱭ ᱜᱮᱭᱟ, ᱟᱨ ᱡᱤᱞ ᱦᱟᱹᱠᱩ ᱠᱚ ᱡᱚᱢᱟ᱾ ᱟᱨ ᱚᱠᱚᱭ ᱠᱚ ᱪᱮᱫᱠᱟ ᱯᱮ ᱥᱟᱠᱨᱟᱛᱚᱜ ᱠᱟᱱ ᱛᱟᱵᱚᱱᱟ, ᱛᱚ ᱠᱚᱢᱮᱱᱴ ᱵᱚᱠᱥ ᱨᱮ ᱚᱞ ᱯᱮ᱾ ᱟᱨ ᱫᱟᱠᱟ ᱡᱚᱢ ᱢᱟ ᱦᱩᱭᱱᱟ, ᱱᱤᱛᱚᱜ ᱫᱚ ᱯᱤᱴᱷᱟᱹ ᱞᱟᱹᱜᱤᱫ ᱛᱮᱭᱟᱨᱚᱜ ᱦᱩᱭᱩᱜ ᱠᱟᱱᱟ᱾ ᱟᱨ ᱤᱧ ᱫᱚ ᱪᱮᱫᱟᱜ ᱥᱮ ᱵᱮᱲᱟ ᱨᱮᱜᱮᱧ ᱛᱮᱭᱟᱨᱟ, ᱛᱚ ᱪᱮᱫᱟᱜ ᱥᱮ ᱵᱟᱭᱨᱮ ᱨᱮᱜᱮ ᱛᱟᱞᱮ ᱪᱩᱞᱦᱟᱹ, ᱟᱨ ᱵᱟᱭᱨᱮ ᱨᱮᱱᱟᱜ ᱞᱟᱭᱤᱴ ᱦᱚᱸ ᱚᱱᱠᱟ ᱢᱟᱱᱮ ᱵᱷᱟᱜᱮ ᱵᱟᱭ ᱧᱮᱞᱚᱜᱼᱟ᱾ ᱛᱚ ᱚᱱᱟ ᱠᱷᱟᱹᱛᱤᱨ ᱜᱮ, ᱵᱟᱠᱷᱟᱱ ᱟᱯᱮ ᱵᱷᱤᱰᱤᱭᱳ ᱢᱟᱱᱮ ᱟᱯᱮ ᱵᱟᱠᱷᱟᱱ ᱵᱟᱹᱧ ᱧᱮᱞ ᱦᱚᱪᱚ ᱫᱟᱲᱮᱭᱟᱯᱮ ᱛᱚ ᱤᱧ ᱪᱮᱫᱠᱟᱧ ᱛᱮᱭᱟᱨᱟ᱾ ᱛᱚ ᱚᱱᱟ ᱠᱷᱟᱹᱛᱤᱨ ᱜᱮ ᱡᱤᱞ ᱠᱚᱦᱚᱸ ᱞᱟᱦᱟ ᱨᱮᱜᱮ ᱠᱟᱹᱴᱤᱡ ᱤᱧ ᱵᱷᱟᱹᱡᱤ ᱫᱚᱦᱚ ᱠᱟᱫᱟ᱾ ᱟᱨ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱱᱚᱜᱼᱚᱭ ᱯᱮ ᱧᱮᱞᱮᱧ ᱠᱟᱱᱟ, ᱥᱟᱠᱟᱢ ᱟᱛᱮ ᱤᱧ ᱫᱩᱲᱩᱵ ᱟᱠᱟᱱᱟ, ᱥᱟᱠᱟᱢ ᱠᱚ ᱪᱟᱨᱮᱡ ᱠᱚ, ᱛᱚ ᱯᱟᱛᱲᱟᱧ ᱯᱟᱹᱴᱤ ᱞᱟᱹᱜᱤᱫᱼᱟ᱾ ᱛᱚ ᱯᱟᱹᱴᱤ ᱫᱚ ᱠᱟᱹᱴᱤᱡ ᱦᱩᱭ ᱠᱟᱱᱟ, ᱛᱚ ᱤᱧ ᱞᱟᱹᱭᱫᱟᱹᱧ ᱛᱤᱱᱟᱹᱜ ᱜᱟᱱ ᱞᱮ ᱯᱤᱴᱷᱟᱹᱭᱟ ᱦᱟᱸᱜ, ᱯᱟᱞᱮᱱ ᱵᱟᱝ ᱠᱩᱲᱟᱹᱜᱼᱟ, ᱛᱚ ᱟᱨ ᱠᱟᱹᱴᱤᱡ ᱤᱧ ᱯᱟᱹᱴᱤ ᱠᱟᱜᱼᱟ᱾ ᱛᱚ ᱚᱱᱟᱛᱮ ᱤᱧ ᱟᱨ ᱠᱟᱹᱴᱤᱡ ᱤᱧ ᱯᱟᱹᱴᱤ ᱠᱟᱜ ᱠᱟᱱᱟ, ᱪᱮᱫᱟᱜ ᱥᱮ ᱥᱟᱠᱟᱢ ᱯᱟᱛᱲᱟ ᱡᱩᱫᱤ ᱵᱟᱹᱲᱛᱤ ᱛᱟᱦᱮᱱᱟ ᱚᱥᱩᱵᱤᱫᱷᱟ ᱫᱚ ᱵᱟᱝ ᱦᱩᱭᱩᱜᱼᱟ, ᱠᱚᱢ ᱞᱮᱱᱠᱷᱟᱱ ᱜᱮ ᱛᱚ ᱟᱵᱟᱨ ᱯᱟᱹᱴᱤ ᱦᱩᱭᱩᱜᱼᱟ᱾ ᱚᱱᱟ ᱠᱷᱟᱹᱛᱤᱨ ᱤᱧ ᱵᱮᱥᱤ ᱜᱮ ᱠᱟᱹᱴᱤᱡ ᱤᱧ ᱯᱟᱛᱲᱟᱧ ᱯᱟᱹᱴᱤ ᱠᱟᱜ ᱠᱟᱱᱟ᱾ ᱛᱚ ᱱᱚᱜᱼᱚᱭ ᱤᱧᱟᱹᱜ ᱯᱟᱛᱲᱟ ᱯᱟᱹᱴᱤ ᱦᱩᱭᱱᱟ᱾ ᱛᱚ ᱧᱮᱞ ᱠᱮᱫ ᱜᱮᱭᱟ ᱯᱮ, ᱯᱟᱹᱴᱤ ᱠᱤᱫᱤᱧ ᱯᱟᱛᱲᱟ᱾ ᱟᱨ ᱱᱚᱣᱟ ᱠᱚᱫᱚ ᱡᱷᱚᱛᱚ ᱱᱤᱛᱚᱜ ᱤᱧ ᱟᱹᱨᱩᱵ ᱟᱹᱜᱩᱭᱟ᱾ ᱟᱨ ᱵᱮᱲᱟ ᱠᱷᱚᱱᱟᱜ ᱜᱤᱧ ᱯᱤᱴᱷᱟᱹᱭᱟ, ᱪᱮᱫᱟᱜ ᱥᱮ ᱱᱚᱰᱮ ᱨᱟᱪᱟ ᱨᱮ ᱛᱚ ᱢᱟᱱᱮ ᱟᱞᱚ ᱵᱟᱝ ᱧᱟᱢᱚᱜᱼᱟ ᱟᱹᱭᱩᱵ ᱞᱮᱱᱠᱷᱟᱱ ᱫᱚ, ᱛᱚ ᱚᱥᱩᱵᱤᱫᱷᱟᱜ ᱛᱤᱧᱟᱹ ᱤᱧᱟᱹᱜ ᱵᱷᱤᱰᱤᱭᱳ ᱠᱚᱨᱟᱣ ᱛᱮ᱾ ᱵᱟᱠᱷᱟᱱ ᱟᱯᱮ ᱠᱚ ᱢᱟᱱᱮ ᱟᱯᱮ ᱠᱚ ᱥᱟᱢᱟᱝ ᱨᱮ ᱪᱤᱠᱟᱹᱛᱤᱧ ᱥᱮᱭᱟᱨᱟ ᱤᱧᱟᱹᱜ ᱯᱤᱴᱷᱟᱹ ᱟᱨ ᱥᱟᱠᱨᱟᱛ ᱠᱚᱨᱮᱱᱟᱜ ᱪᱮᱫ ᱞᱮᱠᱟ ᱞᱮ ᱢᱟᱱᱟᱣ ᱮᱫᱟ᱾ ᱛᱚ ᱚᱱᱟ ᱠᱷᱟᱹᱛᱤᱨ ᱜᱮ ᱵᱮᱲᱟ ᱨᱮᱜᱮ ᱡᱟᱛᱮ ᱤᱧᱟᱹᱜ ᱠᱚᱢᱯᱞᱤᱴᱚᱜ ᱢᱟ ᱛᱟᱲᱟᱛᱟᱲᱤ ᱤᱧᱟᱹᱜ ᱠᱟᱹᱢᱤ, ᱛᱚ ᱚᱱᱟᱛᱮ ᱤᱧ ᱞᱚᱜᱚᱱ ᱜᱤᱧ ᱪᱷᱩᱴᱟᱹᱣ ᱠᱟᱱᱟ᱾ ᱛᱚ ᱪᱚᱞᱚ ᱵᱚᱱ ᱯᱤᱴᱷᱟᱹ ᱞᱮᱜᱮ ᱱᱤᱛᱚᱜ ᱫᱚ᱾ ᱛᱚ ᱱᱚᱜᱼᱚᱭ ᱥᱩᱠᱨᱤ ᱡᱤᱞ ᱱᱚᱜᱼᱚᱭ ᱵᱷᱟᱹᱡᱤ ᱫᱚᱦᱚ ᱠᱟᱹᱫᱟᱹᱧ᱾ ᱟᱨ ᱱᱚᱣᱟ ᱨᱮ ᱱᱚᱜᱼᱚᱭ ᱵᱚᱭᱞᱟᱨ ᱡᱤᱞ, ᱚᱠᱚᱭ ᱠᱚ ᱥᱩᱠᱨᱤ ᱡᱤᱞ ᱵᱟᱠᱚ ᱡᱚᱢᱟ, ᱛᱚ ᱩᱱᱠᱩ ᱞᱟᱹᱜᱤᱫ ᱫᱚ ᱵᱚᱭᱞᱟᱨ ᱡᱤᱞ, ᱱᱚᱣᱟ ᱦᱚᱸ ᱵᱷᱟᱹᱡᱤ ᱠᱟᱛᱮᱧ ᱫᱚᱦᱚ ᱠᱟᱫᱟ ᱠᱟᱹᱴᱤᱡ᱾ ᱚᱱᱠᱟ ᱠᱚ ᱞᱟᱹᱭᱟ᱾ ᱚᱱᱠᱟ ᱠᱚ ᱞᱟᱹᱭᱟ ᱵᱟᱝ? ᱛᱚ ᱱᱚᱜᱼᱚᱭ ᱟᱞᱮ ᱫᱚᱞᱮ ᱯᱤᱴᱷᱟᱹ ᱞᱮ ᱟᱨᱟᱢᱵᱚ ᱠᱟᱫᱟ᱾ ᱛᱚ ᱢᱟ ᱱᱚᱜᱼᱚᱭ ᱯᱤᱴᱷᱟᱹᱭᱮᱫᱟᱭ, ᱟᱨ ᱪᱮᱫᱟᱜ ᱥᱮ ᱢᱟ ᱯᱤᱴᱷᱟᱹ ᱫᱚ ᱫᱚᱢᱮ ᱥᱤᱵᱤᱞᱟ᱾ ᱛᱚ ᱩᱱᱫᱤᱱ ᱠᱷᱚᱱᱟᱜ ᱩᱱᱠᱩ ᱫᱚᱠᱚ ᱠᱚᱨᱟᱣ ᱟᱹᱜᱩ ᱠᱟᱫᱟ, ᱱᱤᱡᱮ ᱢᱟ ᱚᱱᱠᱟ ᱫᱚ ᱵᱟᱝ᱾ ᱛᱚ ᱟᱞᱮ ᱫᱚ ᱡᱟᱦᱟᱱᱟᱜ ᱨᱮᱜᱮ ᱢᱟ ᱜᱮ ᱯᱤᱴᱷᱟᱹᱭᱟᱭ, ᱛᱚ ᱤᱧ ᱦᱚᱧ ᱯᱤᱴᱷᱟᱹᱭ ᱜᱮᱭᱟ, ᱛᱚ ᱵᱟᱱᱟ ᱦᱚᱲ ᱛᱮᱜᱮ᱾ ᱟᱫᱚ ᱱᱤᱭᱟᱹ ᱫᱷᱟᱣ ᱫᱚ ᱢᱟ ᱜᱮ ᱯᱤᱴᱷᱟᱹᱭᱮᱫᱟᱭ᱾ ᱛᱚ ᱱᱚᱜᱼᱚᱭ ᱢᱤᱫᱴᱟᱝ ᱯᱤᱴᱷᱟᱹ ᱫᱚ ᱦᱩᱭᱞᱩᱭᱱᱟ᱾ ᱛᱚ ᱱᱚᱣᱟ ᱦᱟᱸᱜ ᱢᱟ ᱪᱟᱰᱚ ᱦᱚᱴᱚ ᱠᱟᱜᱼᱟᱭ ᱟᱨ ᱤᱧ ᱫᱚᱧ ᱵᱷᱤᱰᱤᱭᱳᱭᱮᱫ ᱛᱟᱵᱚᱱᱟ, ᱪᱮᱫᱟᱜ ᱥᱮ ᱛᱚ ᱵᱷᱤᱰᱤᱭᱳ ᱦᱚᱸ ᱡᱩᱫᱤ ᱵᱟᱢ ᱠᱚᱨᱟᱣᱟ ᱛᱚ ᱟᱯᱮ ᱪᱤᱠᱟᱹᱛᱤᱧ ᱧᱮᱞ ᱦᱚᱪᱚ ᱯᱮᱭᱟ? ᱛᱚ ᱚᱱᱟ ᱠᱷᱟᱹᱛᱤᱨ ᱜᱮ, ᱟᱨ ᱚᱠᱚᱭ ᱦᱚᱸᱛᱚ ᱵᱟᱹᱱᱩᱜ ᱠᱚᱣᱟ ᱱᱤᱛᱚᱜ ᱫᱚ᱾ ᱛᱚ ᱟᱹᱞᱤᱧ ᱵᱟᱨ ᱦᱚᱲ ᱜᱮ ᱟᱨ ᱵᱟᱹᱵᱩ ᱢᱮᱱᱟᱭᱟᱭ᱾ ᱛᱚ ᱱᱚᱜᱼᱚᱭ ᱯᱮ ᱧᱮᱞᱮᱫ ᱜᱮᱭᱟ, ᱢᱤᱫ ᱫᱷᱟᱨᱮ ᱫᱚ ᱤᱥᱤᱱ ᱦᱩᱭᱱᱟ, ᱛᱚ ᱟᱨ ᱢᱤᱫ ᱫᱷᱟᱨᱮ ᱞᱮ ᱯᱟᱞᱴᱤᱭᱮᱫᱟ᱾ ᱛᱚ ᱱᱚᱜᱼᱚᱭ ᱤᱥᱤᱱᱚᱜ ᱠᱟᱱᱟ ᱟᱹᱰᱤ ᱞᱚᱜᱚᱱ ᱜᱮ᱾ ᱛᱚ ᱟᱹᱰᱤ ᱥᱤᱵᱤᱞ ᱜᱮ ᱥᱩᱠᱨᱤ ᱡᱤᱞ ᱯᱤᱴᱷᱟᱹ᱾ ᱛᱚ ᱱᱚᱰᱮ ᱤᱧ ᱯᱤᱴᱷᱟᱹ ᱠᱚ ᱧᱮᱞᱟᱜ ᱠᱟᱱᱟ, ᱛᱚ ᱵᱷᱟᱜᱮ ᱞᱮᱠᱟ ᱤᱥᱤᱱᱚᱜ ᱠᱟᱱᱟ ᱥᱮ ᱵᱟᱝ, ᱚᱱᱟᱛᱮ ᱜᱩᱲᱜᱩ ᱫᱷᱤᱨᱤ ᱛᱮᱞᱮ ᱛᱮᱱ ᱠᱟᱜᱼᱟ, ᱪᱮᱫᱟᱜ ᱥᱮ ᱮᱸᱰᱮᱠᱷᱟᱱ ᱵᱷᱟᱜᱮ ᱞᱮᱠᱟ ᱤᱥᱤᱱᱚᱜᱼᱟ ᱜᱚᱴᱟ ᱞᱟᱛᱟᱨ ᱫᱷᱟᱨᱮ ᱦᱚᱸ, ᱛᱚ ᱚᱱᱟ ᱛᱮᱞᱮ ᱛᱮᱱ ᱠᱟᱜᱼᱟ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱤᱥᱤᱱ ᱟᱠᱟᱱᱟ ᱯᱤᱴᱷᱟᱹ᱾ ᱛᱚ ᱯᱨᱚᱛᱷᱚᱢ ᱯᱤᱴᱷᱟᱹ ᱫᱚ ᱱᱚᱜᱼᱚᱭ ᱤᱥᱤᱱ ᱦᱩᱭᱱᱟ, ᱛᱚ ᱚᱱᱟᱜᱤᱧ ᱟᱬᱜᱚᱭ ᱞᱟᱹᱜᱤᱫᱼᱟ᱾ ᱛᱟᱨᱯᱚᱨᱮ ᱯᱤᱴᱷᱟᱹ ᱤᱥᱤᱱ ᱠᱟᱛᱮ ᱞᱟᱦᱟ ᱵᱚᱸᱜᱟ ᱵᱩᱨᱩ ᱦᱩᱭᱩᱜᱼᱟ, ᱪᱮᱫᱟᱜ ᱥᱮ ᱜᱤᱫᱽᱨᱟᱹ ᱢᱮᱱᱟᱜ ᱠᱚᱣᱟ, ᱛᱚ ᱡᱚᱢ ᱞᱟᱹᱜᱤᱫ ᱠᱚ ᱦᱚᱨᱚᱵᱚᱨᱚᱜᱼᱟ᱾ ᱛᱚ ᱚᱱᱟ ᱯᱨᱚᱛᱷᱚᱢ ᱨᱮᱱᱟᱜ ᱯᱤᱴᱷᱟᱹ ᱫᱚ ᱞᱟᱦᱟ ᱵᱚᱸᱜᱟ ᱦᱩᱭᱩᱜᱼᱟ, ᱛᱚ ᱛᱟᱨᱯᱚᱨᱮ ᱡᱚᱢ᱾ ᱥᱩᱠᱨᱤ ᱯᱤᱴᱷᱟᱹ ᱪᱷᱚᱨ ᱪᱷᱚᱨ, ᱢᱟᱨ ᱵᱩᱰᱷᱤ ᱥᱤᱜᱨᱚ ᱠᱚᱨ᱾ ᱥᱩᱠᱨᱤ ᱯᱤᱴᱷᱟᱹ ᱪᱷᱚᱨ ᱪᱷᱚᱨ, ᱢᱟᱨ ᱵᱩᱰᱷᱤ ᱥᱤᱜᱨᱚ ᱠᱚᱨ᱾ ᱛᱟᱝ ᱦᱟᱺᱰᱤ ᱨᱤᱞᱟᱹ ᱢᱟᱞᱟ, ᱡᱤᱞᱤᱧ ᱡᱚᱢᱟ ᱠᱷᱟᱞᱟ ᱠᱷᱟᱞᱟ᱾ ᱛᱟᱝ ᱦᱟᱺᱰᱤ ᱨᱤᱞᱟᱹ ᱢᱟᱞᱟ, ᱡᱤᱞᱤᱧ ᱡᱚᱢᱟ ᱠᱷᱟᱞᱟ᱾ ᱛᱚ ᱱᱚᱜᱼᱚᱭ ᱯᱤᱴᱷᱟᱹ, ᱟᱨ ᱱᱚᱣᱟ ᱫᱚ ᱰᱟᱝᱨᱤ ᱡᱤᱞ ᱞᱮᱴᱚ᱾ ᱟᱨ ᱚᱠᱚᱭ ᱠᱚ ᱰᱟᱝᱨᱤ ᱡᱤᱞ ᱵᱟᱯᱮ ᱡᱚᱢᱟ, ᱛᱚ ᱠᱷᱟᱨᱟᱯ ᱟᱞᱚᱯᱮ ᱢᱚᱱᱮᱭᱟ, ᱛᱚ ᱟᱞᱮ ᱫᱚᱞᱮ ᱡᱚᱢ ᱜᱮᱭᱟ᱾ ᱟᱨ ᱱᱚᱣᱟ ᱜᱤᱧ ᱡᱚᱢ ᱞᱟᱹᱜᱤᱫᱼᱟ ᱱᱤᱛᱚᱜ᱾ ᱛᱚ ᱪᱚᱞᱚ ᱡᱚᱢ ᱦᱩᱭ ᱞᱮᱱ ᱜᱮ᱾ ᱛᱚ ᱤᱧ ᱱᱚᱜᱼᱚᱭ ᱯᱤᱴᱷᱟᱹᱧ ᱡᱚᱢ ᱞᱟᱹᱜᱤᱫᱼᱟ᱾ ᱟᱨ ᱚᱱᱮ ᱯᱤᱴᱷᱟᱹ ᱧᱮᱞ ᱠᱮᱫ ᱜᱮᱭᱟ ᱯᱮ, ᱟᱨ ᱰᱟᱝᱨᱤ ᱡᱤᱞ ᱞᱮᱴᱚ᱾ ᱛᱚ ᱚᱠᱚᱭ ᱠᱚ ᱰᱟᱝᱨᱤ ᱡᱤᱞ ᱠᱚ ᱵᱟᱯᱮ ᱡᱚᱢᱟ, ᱠᱷᱟᱨᱟᱯ ᱟᱞᱚᱯᱮ ᱢᱚᱱᱮᱭᱟ, ᱟᱞᱮ ᱫᱚᱞᱮ ᱡᱚᱢ ᱜᱮᱭᱟ᱾ ᱟᱨ ᱚᱱᱟᱜᱮ ᱱᱤᱛᱚᱜ ᱤᱧ ᱡᱚᱢ ᱞᱟᱹᱜᱤᱫᱼᱟ᱾ ᱟᱨ ᱛᱮᱦᱮᱧᱟᱜ ᱵᱷᱤᱰᱤᱭᱳ ᱫᱚ ᱵᱮᱥᱤ ᱫᱚ ᱵᱟᱹᱧ ᱢᱟᱨᱟᱝ ᱮᱫᱟ, ᱪᱮᱫᱟᱜ ᱥᱮ ᱜᱟᱯᱟ ᱥᱤᱧ ᱥᱟᱠᱨᱟᱛ ᱢᱮᱱᱟᱜᱼᱟ, ᱜᱟᱯᱟ ᱟᱨᱦᱚᱸ ᱵᱚᱱ ᱧᱟᱯᱟᱢᱟ᱾ ᱟᱨ ᱟᱯᱮ ᱠᱚ ᱥᱟᱞᱟᱜ ᱡᱚᱛᱚ ᱠᱤᱪᱷᱩᱧ ᱥᱮᱭᱟᱨᱟ ᱥᱤᱧ ᱥᱟᱠᱨᱟᱛ ᱨᱮ᱾ ᱜᱟᱯᱟ ᱫᱚ ᱛᱩᱯᱩᱱᱟᱠᱚ, ᱛᱚ ᱱᱟᱣᱟ ᱯᱮᱱᱴ ᱡᱟᱢᱟ ᱠᱚᱠᱚ ᱦᱚᱨᱚᱜᱟ, ᱡᱷᱚᱛᱚ ᱠᱤᱪᱷᱩ ᱜᱮ ᱱᱟᱣᱟ ᱱᱟᱣᱟ ᱜᱮ᱾ ᱟᱨ ᱛᱮᱦᱮᱧ ᱫᱚ ᱠᱷᱟᱹᱞᱤ ᱯᱤᱴᱷᱟᱹ ᱞᱮᱴᱚ ᱱᱚᱣᱟ ᱠᱚᱠᱚ ᱛᱮᱭᱟᱨᱟ᱾ ᱛᱚ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧᱟ᱾ ᱟᱨ ᱱᱚᱣᱟ ᱪᱮᱱᱮᱞ ᱨᱮ ᱯᱳᱭᱞᱳ ᱫᱷᱟᱣ ᱯᱮ ᱵᱚᱞᱚᱱ ᱠᱷᱟᱱ ᱫᱚ ᱯᱞᱤᱡᱽ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱢᱟ ᱛᱚᱵᱮ ᱛᱮᱦᱮᱧ ᱫᱚ ᱴᱟᱴᱟ, ᱡᱷᱚᱛᱚ ᱦᱚᱲ ᱜᱮ ᱥᱟᱹᱜᱩᱱ ᱥᱟᱠᱨᱟᱛ᱾ ᱛᱚ ᱵᱷᱟᱜᱮ ᱞᱮᱠᱟ ᱯᱤᱴᱷᱟᱹ ᱠᱚ ᱡᱚᱢ ᱛᱟᱵᱚᱱ ᱯᱮ, ᱵᱷᱟᱜᱮ ᱞᱮᱠᱟ ᱛᱟᱦᱮᱱ ᱛᱟᱵᱚᱱ ᱯᱮ, ᱵᱟᱭ᱾